ᱟᱨ ᱵᱩᱡᱷᱟᱹᱣ᱾ ᱟᱫᱚ, ᱟᱫᱚ᱾ ᱵᱟᱝ, ᱟᱹᱞᱤᱧ ᱫᱚ ᱦᱟᱹᱠᱩ ᱜᱚᱡ ᱞᱤᱧ ᱪᱟᱞᱟᱜ ᱠᱟᱱᱟ᱾ ᱦᱟᱹᱠᱩ ᱜᱚᱡ ᱠᱤᱱ ᱪᱟᱞᱟᱜ ᱠᱟᱱᱟ᱾ ᱟᱹᱞᱤᱧ ᱱᱚᱜᱼᱚᱭ ᱤᱭᱟᱹ ᱛᱮᱜᱮ ᱞᱤᱧ ᱠᱷᱮᱨᱮᱡ ᱠᱷᱮᱨᱮᱡ ᱵᱟᱲᱟᱭᱟ᱾ ᱢᱟ, ᱟᱫᱚ ᱢᱟ ᱡᱤᱨᱟᱹᱜ ᱵᱮᱱ ᱚᱱᱛᱮ᱾ ᱚᱱᱮ ᱚᱱᱛᱮ ᱨᱮ᱾ ᱰᱚᱵᱷᱟᱜ ᱢᱮᱱᱟᱜᱼᱟ᱾ ᱦᱮᱸ, ᱟᱫᱚ ᱚᱱᱛᱮ ᱜᱮ ᱢᱟ ᱠᱚ᱾ ᱱᱚᱜᱼᱚᱭ ᱩᱱᱤ ᱞᱟᱹᱴᱩ ᱜᱚᱜᱚ, ᱱᱩᱭ, ᱱᱩᱭ ᱛᱟᱢᱟ ᱞᱟᱹᱴᱩ ᱜᱚᱜᱚ, ᱦᱟᱹᱱᱤ, ᱦᱟᱹᱱᱤ, ᱦᱟᱹᱱᱤ᱾ ᱩᱱᱤ ᱞᱟᱹᱴᱩ ᱜᱚᱜᱚ ᱤᱫᱤᱭᱮ ᱢᱮ, ᱦᱟᱹᱱᱤ᱾ ᱵᱩᱰᱷᱤ ᱫᱚ ᱟᱹᱰᱤ ᱯᱮ ᱡᱚᱢ ᱥᱟᱱᱟᱭᱟ, ᱨᱚᱠᱚᱡ ᱠᱚᱫᱚ ᱪᱤᱞᱤ ᱠᱚᱫᱚ᱾ ᱟᱹᱰᱤ ᱛᱮ ᱟᱹᱲᱤᱥᱮᱢ ᱟᱹᱭᱠᱟᱹᱣ ᱠᱮᱭᱟ, ᱰᱟᱹᱝᱨᱤ ᱨᱟᱜ ᱜᱮ᱾ ᱟᱫᱚ ᱮᱱᱛᱮᱫ ᱞᱟᱸᱜᱟ ᱪᱟᱵᱟ᱾ ᱵᱤᱞᱟ ᱦᱟᱲᱟᱢ, ᱵᱤᱞᱟ ᱦᱟᱲᱟᱢ᱾ ᱟᱨ ᱦᱟᱭ ᱨᱮ ᱵᱩᱜᱤ ᱛᱮ ᱮᱜᱮᱨ᱾ ᱵᱟᱠᱚ ᱜᱮᱜᱮᱨᱟ, ᱤᱧ ᱦᱟᱸᱜ ᱟᱢ ᱫᱚ ᱩᱛᱩ ᱠᱚᱣᱟᱢ, ᱦᱮᱸ? ᱩᱛᱩ ᱠᱚᱣᱟᱹᱧ᱾ ᱵᱟᱹᱧ ᱧᱮᱞ ᱠᱷᱟᱹᱛᱤᱨ ᱜᱮ ᱯᱟᱥᱮᱡ ᱵᱟᱹᱧ ᱧᱮᱞ ᱠᱟᱫᱟ᱾ ᱟᱯᱮ ᱥᱮᱫ ᱫᱚ ᱵᱟᱠᱚ ᱧᱟᱢᱚᱜ ᱠᱟᱱᱟ ᱠᱟᱴᱠᱚᱢ ᱦᱟᱹᱠᱩ ᱫᱚ? ᱪᱤᱠᱟᱹᱛᱮ ᱵᱟᱝᱟ, ᱡᱤᱨ ᱠᱚ ᱡᱤᱨ᱾ ᱦᱚᱲ ᱜᱮ ᱵᱟᱝ᱾ ᱦᱮᱸ, ᱵᱚᱞᱮ, ᱟᱢ ᱛᱤᱱ ᱟᱫᱚ ᱪᱮᱫ ᱠᱚ ᱡᱚᱢ ᱵᱟᱝ ᱠᱚ ᱡᱚᱢ ᱧᱩ, ᱩᱱᱟᱹᱜ ᱜᱮ ᱡᱚᱢ ᱫᱚ ᱯᱟᱲᱟᱜᱼᱟ᱾ ᱦᱮᱸ, ᱦᱮᱸ᱾ ᱟᱹᱰᱤ ᱫᱤᱱ ᱠᱷᱚᱱ ᱜᱮ ᱦᱟᱲᱟᱢ ᱢᱚᱬᱮ ᱡᱤᱣᱤ ᱠᱟᱱᱟᱭ ᱡᱟᱹᱱᱤᱡ᱾ ᱦᱟᱲᱟᱢᱤᱧ ᱢᱮᱛᱟᱭᱟ, ᱦᱟᱹᱴᱤᱭᱟᱹᱧ ᱪᱟᱞᱟᱜ ᱠᱟᱱᱟ, ᱫᱟᱭᱟ ᱜᱮ ᱩᱱᱠᱩ ᱢᱚᱡᱽ ᱢᱚᱡᱽ ᱦᱟᱹᱠᱩ ᱠᱚ ᱯᱟᱱ ᱵᱟᱲᱟᱭ ᱠᱚ᱾ ᱚᱱᱟ ᱢᱤᱱᱤ ᱵᱮᱜᱽ ᱫᱚ ᱡᱚᱡᱚᱢ ᱛᱤ ᱨᱮ ᱦᱚᱨᱚᱜ ᱢᱮ, ᱪᱮᱫ ᱮᱢ ᱛᱤᱧ ᱟᱯᱮ ᱠᱚ ᱠᱩᱢᱵᱽᱲᱩᱭᱮᱫ ᱢᱮᱭᱟ ᱦᱟᱸᱜ᱾ ᱵᱟᱭ ᱟᱹᱜᱩ, ᱵᱟᱭ ᱟᱹᱜᱩ᱾ ᱡᱚᱡᱚᱢ ᱛᱤ ᱨᱮ ᱦᱚᱨᱚᱜ ᱢᱮ᱾ ᱜᱟᱹᱰᱤ ᱵᱷᱟᱲᱟ ᱦᱟᱸᱜ ᱠᱚ ᱪᱟᱵᱟᱭ ᱛᱟᱢᱟ᱾ ᱦᱟᱱᱛᱮ ᱨᱮ, ᱦᱟᱱᱛᱮ ᱨᱮ ᱫᱚᱦᱚᱭ ᱢᱮ, ᱦᱟᱱᱛᱮ ᱨᱮ᱾ ᱦᱮᱸ? ᱟᱹᱰᱤ, ᱟᱹᱰᱤ᱾ ᱦᱟᱱᱛᱮ ᱵᱚ, ᱦᱟᱱᱛᱮ ᱵᱚ᱾ ᱥᱩᱴᱩᱡ, ᱥᱩᱴᱩᱡ ᱛᱮ ᱥᱟᱯᱷᱟᱭ ᱢᱮ, ᱰᱟᱠᱛᱟᱨ᱾ ᱵᱟᱹᱞᱤᱧ ᱧᱟᱢ ᱟᱠᱟᱫ ᱠᱚᱣᱟ᱾ ᱪᱚᱢᱠᱟᱣ ᱵᱟᱲᱟ ᱟᱠᱟᱱᱟ᱾ ᱵᱟᱵᱮᱱ ᱧᱟᱢ ᱟᱠᱟᱫ ᱠᱚᱣᱟ? ᱪᱮᱫ ᱞᱮᱠᱟ ᱛᱮ ᱦᱟᱲᱟᱢ ᱵᱚᱞᱚ ᱞᱮᱱᱟ? ᱫᱟᱨᱮ ᱵᱩᱴᱟᱹ ᱨᱮ ᱮᱰᱷᱮ ᱠᱚᱜ ᱠᱟᱱᱟ ᱠᱤᱱ᱾ ᱟᱨ ᱱᱩᱭ ᱛᱤᱱᱟᱹᱜ ᱟᱸᱴ ᱡᱚᱡᱚᱢ ᱨᱮᱸᱜᱮᱡ ᱫᱮ ᱠᱟᱱᱟ, ᱦᱟᱲᱟᱢ ᱫᱚ ᱛᱮ ᱵᱩᱡᱷᱟᱹᱣ ᱜᱮ ᱵᱟᱭ ᱵᱩᱡᱷᱟᱹᱣ᱾ ᱦᱟᱲᱟᱢ ᱟᱡ ᱵᱩᱲᱦᱤ ᱟᱡ ᱡᱤᱣᱤ ᱫᱚ ᱛᱮ ᱵᱩᱡᱷᱟᱹᱣᱟ᱾ ᱦᱟᱲᱟᱢ ᱫᱚ᱾ ᱪᱮᱫ ᱞᱮᱠᱟ ᱱᱤᱝᱠᱟᱱ ᱛᱮ ᱵᱚᱞᱮ ᱵᱟᱭ ᱵᱩᱡᱷᱟᱹᱣ ᱮᱫᱟ? ᱠᱷᱤᱨ ᱫᱩᱜᱟ ᱥᱮ ᱨᱟᱸᱜᱟ ᱫᱩᱜᱟ ᱥᱮ? ᱨᱟᱸᱜᱟ ᱫᱩᱜᱟ ᱥᱮ᱾ ᱨᱟᱸᱜᱟ ᱫᱩᱜᱟ ᱥᱮ᱾ ᱩᱱᱰᱮ ᱢᱟᱨᱟᱝ ᱜᱚ, ᱦᱩᱭ ᱛᱟᱭ᱾ ᱩᱱᱰᱮ ᱢᱟᱨᱟᱝ ᱜᱚ ᱢᱟᱭ ᱫᱩᱲᱩᱵ ᱟᱠᱟᱱ ᱜᱮᱭᱟ᱾ ᱤᱭᱟᱹ, ᱤᱭᱟᱹ, ᱫᱩᱜᱟ ᱥᱮ᱾ ᱦᱤᱲᱤᱧ ᱠᱮᱫ ᱤᱭᱟᱹ, ᱥᱳᱱᱟ ᱡᱩᱲᱤ, ᱥᱳᱱᱟ ᱡᱩᱲᱤ᱾ ᱩᱱᱰᱮ ᱦᱟᱹᱠᱩ ᱠᱤᱱ ᱜᱚᱡ ᱮᱫ ᱠᱚᱣᱟ, ᱟᱫᱚ ᱛᱤᱥ ᱠᱚ ᱠᱤᱱ ᱪᱟᱞᱟᱜ? ᱟᱨᱮ ᱜᱚ, ᱟᱨᱮ ᱜᱚ, ᱪᱤᱠᱟ ᱠᱟᱱ ᱪᱩᱠᱤ ᱱᱚᱛᱮ ᱢᱟ? ᱥᱤᱫᱟᱹᱭ ᱠᱚ ᱜᱟᱯ ᱜᱟᱯ ᱠᱟᱱ᱾ ᱢᱟᱥᱮ ᱱᱩᱠᱩ ᱠᱟᱴᱠᱚᱢ ᱢᱟ ᱪᱤᱠᱟ ᱠᱚ ᱫᱩᱲᱩᱵ ᱠᱚᱜ ᱠᱟᱱ? ᱦᱟᱲᱟᱢ ᱜᱮ᱾ ᱪᱷᱤ, ᱵᱩᱰᱷᱤ ᱢᱟ ᱚᱵᱚᱨ ᱠᱚᱜ ᱠᱟᱱ, ᱚᱠᱟ ᱪᱤᱠᱟᱹᱛᱮ ᱡᱚᱡᱚᱢ ᱥᱟᱱᱟᱭᱮᱫᱮ ᱠᱟᱱᱟ? ᱚᱠᱟ ᱥᱮᱫ ᱠᱚ ᱡᱚᱡᱚᱢ ᱥᱟᱱᱟᱭᱮᱫᱮ ᱠᱟᱱᱟ? ᱞᱟᱸᱜᱟ ᱜᱮ ᱟᱹᱭᱠᱟᱹᱣ ᱫᱟ ᱥᱮ, ᱞᱟᱸᱜᱟ ᱜᱮ᱾ ᱦᱟᱲᱟᱢ ᱦᱚᱸᱭ ᱞᱮᱢᱯᱟ ᱜᱮ᱾ ᱞᱮᱢᱯᱟ ᱜᱮᱭᱟᱭ? ᱟᱢ ᱫᱚ ᱵᱟᱵᱟ ᱴᱷᱮᱱ ᱵᱮᱱ ᱠᱩᱞᱤ ᱠᱮᱫ ᱫᱚ᱾ ᱟᱫᱚ ᱮᱢᱟ ᱪᱟᱵᱟ ᱟᱫᱮᱭᱟ᱾ ᱚᱱᱟ ᱛᱮᱜᱮᱧ ᱢᱮᱛᱟᱜ ᱢᱮᱭᱟ, ᱤᱧ ᱫᱚ ᱯᱟᱥᱮᱡ ᱚᱠᱟᱨᱮᱧ ᱜᱩᱡᱩᱜ᱾